आपका नाम सर? रशीद मास्टर। हाँ, यहाँ करम पूजा में कैसे आपको लग रहा है? देखिए, हमें बड़ी खुशी हो रही है। एक आदिवासी को इतना उत्साह के साथ करम धर्म मानते हैं। करम धर्म बहुत बड़ा महात्म पर्व है। और करम धर्म, करम के माने होता है करना, और धर्म के माने कि धर्म पर चलना। तो धर्म पर चलना एक सिद्धांत है। हमारे आदिवासी करम भी चलते हैं और धर्म पर भी चलते हैं। ᱡᱚᱦᱟᱨ ᱜᱮ, ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱛᱮᱦᱮᱧ ᱫᱚᱧ ᱥᱮᱴᱮᱨ ᱟᱠᱟᱱ ᱵᱟᱨᱱᱤ ᱟᱛᱳ᱾ ᱱᱚᱰᱮ ᱜᱮ ᱠᱟᱨᱟᱢ ᱫᱟᱠᱚ᱾ ᱟᱫᱚ ᱱᱚᱰᱮ ᱜᱮ ᱢᱟ ᱯᱨᱚᱠᱟᱨ ᱡᱚ ᱢᱮᱱᱟᱜᱼᱟ ᱟᱨ ᱪᱮᱫ ᱠᱚ ᱢᱟᱱᱮ ᱢᱮᱱᱟᱜᱼᱟ, ᱱᱤᱭᱟᱹ ᱠᱚᱜᱮ ᱢᱤᱫ ᱵᱟᱨ ᱦᱚᱲ ᱵᱚᱱ ᱠᱩᱞᱤ ᱠᱚᱣᱟ᱾ ᱟᱠᱚ ᱵᱟᱰᱟᱭ ᱠᱷᱟᱡ᱾ ᱟᱹᱰᱤ ᱵᱷᱤᱲ ᱞᱟᱜᱟᱣ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱵᱷᱤᱲ ᱢᱮᱱᱟᱜᱼᱟ ᱚᱱᱟ ᱢᱟᱹᱡᱷᱤ ᱛᱷᱟᱱ ᱟᱲᱮ ᱨᱮ, ᱟᱯᱮ ᱧᱮᱞ ᱫᱟᱲᱮᱭᱟᱜ ᱠᱟᱱᱟ᱾ ᱱᱟᱛᱮ ᱦᱚᱸ ᱢᱤᱫ ᱟᱠᱷᱲᱟ ᱦᱚᱸ ᱢᱮᱱᱟᱜᱼᱟ, ᱦᱟᱱᱛᱮ ᱨᱮᱦᱚᱸ ᱵᱟᱨ ᱟᱠᱷᱲᱟ ᱜᱮᱭᱟ᱾ ᱟᱨ ᱟᱭᱢᱟ ᱞᱮᱠᱟᱱ ᱜᱚᱜᱚ ᱵᱟᱵᱟ ᱵᱚᱭᱦᱟ ᱢᱤᱥᱨᱟ ᱠᱚ ᱥᱮᱴᱮᱨ ᱟᱠᱟᱱᱟ᱾ ᱚᱱᱟ ᱥᱟᱢᱟᱡᱤᱠ ᱜᱚᱢᱠᱮ ᱦᱚᱸ ᱢᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱠᱩᱞᱤ ᱠᱚᱣᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱡᱚᱦᱟᱨ ᱜᱮ᱾ ᱪᱮᱫ ᱠᱟᱱ ᱛᱟᱢᱟ ᱧᱩᱛᱩᱢ ᱫᱚ? ᱤᱧᱟᱹᱜ ᱧᱩᱛᱩᱢ ᱫᱚ ᱠᱟᱱᱟ ᱯᱩᱨᱚᱱ ᱪᱚᱸᱫᱽᱨᱚ ᱦᱮᱢᱵᱨᱚᱢ᱾ ᱦᱮᱸ᱾ ᱛᱚᱵᱮ ᱱᱤᱭᱟᱹ ᱠᱟᱨᱟᱢ ᱨᱮ ᱪᱮᱫ ᱞᱮᱠᱟ ᱟᱹᱭᱠᱟᱹᱜ ᱠᱟᱱᱟ ᱦᱮᱡ ᱠᱟᱛᱮ? ᱱᱤᱭᱟᱹ ᱠᱟᱨᱟᱢ ᱫᱚ ᱟᱵᱚᱣᱟᱜ ᱫᱷᱚᱨᱚᱢ ᱠᱟᱱᱟ᱾ ᱦᱮᱸ᱾ ᱟᱨ ᱟᱹᱰᱤ ᱨᱟᱹᱥᱠᱟᱹ ᱜᱮ᱾ ᱱᱤᱭᱟᱹ ᱠᱟᱨᱟᱢ ᱫᱚ ᱟᱹᱰᱤ ᱨᱟᱹᱥᱠᱟᱹᱣᱟᱱ ᱪᱤᱡᱽ ᱠᱟᱱ ᱛᱟᱵᱚᱱᱟ ᱟᱵᱚ ᱦᱚᱲ ᱥᱚᱢᱟᱡᱽ ᱞᱟᱹᱜᱤᱫ ᱫᱚ᱾ ᱦᱮᱸ, ᱦᱮᱸ᱾ ᱟᱨ ᱦᱟᱢᱮᱥᱟ ᱜᱮ ᱱᱚᱝᱠᱟ ᱜᱮᱵᱚᱱ ᱠᱟᱨᱟᱢ ᱤᱫᱤᱭ ᱢᱟ, ᱡᱟᱦᱟᱸ ᱨᱮᱜᱮ ᱠᱟᱨᱟᱢ ᱦᱩᱭᱩᱜ᱾ ᱟᱨ ᱟᱹᱰᱤ ᱵᱟᱹᱲᱦᱤᱭᱟᱹ ᱟᱹᱭᱠᱟᱹᱣ ᱮᱱᱟ ᱱᱤᱭᱟᱹ ᱟᱛᱳ ᱨᱮ ᱦᱮᱡ ᱠᱟᱛᱮ ᱦᱚᱸ᱾ ᱛᱤᱱᱟᱹᱜ ᱟᱹᱰᱤ ᱵᱟᱹᱲᱤᱡ ᱠᱟᱛᱷᱟᱭ ᱨᱚᱲ ᱠᱮᱫᱟ, ᱵᱚᱞᱮ ᱱᱤᱭᱟᱹ ᱟᱵᱚ ᱦᱚᱲᱟᱜ ᱠᱟᱱ ᱜᱮᱭᱟ᱾ ᱟᱨ ᱫᱮᱞᱟ ᱟᱨ ᱢᱤᱫ ᱵᱟᱨ ᱠᱟᱛᱷᱟ, ᱟᱪᱪᱷᱟ, ᱠᱚᱲᱟ, ᱡᱚ ᱠᱚᱲᱟ ᱠᱩᱞᱤ ᱠᱚᱣᱟ, ᱵᱟᱠᱚ ᱵᱟᱲᱟᱭ ᱫᱟᱲᱮᱭᱟᱜ ᱠᱟᱱᱟ ᱥᱮ ᱵᱟᱝ? ᱫᱟ ᱵᱚᱭᱦᱟ, ᱪᱮᱫ ᱞᱮᱠᱟ? ᱴᱷᱤᱠ ᱜᱮᱭᱟ, ᱴᱷᱤᱠ ᱜᱮᱭᱟ᱾ ᱪᱮᱫ ᱞᱮᱠᱟ? ᱟᱹᱰᱤ ᱱᱟᱯᱟᱭ᱾ ᱪᱮᱫ ᱧᱩᱛᱩᱢ? ᱤᱧᱟᱹᱜ ᱧᱩᱛᱩᱢ ᱫᱚ ᱢᱟᱱᱥᱤᱱ ᱦᱮᱢᱵᱨᱚᱢ ᱠᱟᱱᱟ᱾ ᱢᱟᱹᱡᱷᱤ ᱦᱮᱢᱵᱨᱚᱢ? ᱢᱟᱱᱥᱤᱱ ᱦᱮᱢᱵᱨᱚᱢ᱾ ᱢᱟᱱᱥᱤᱱ ᱦᱮᱢᱵᱨᱚᱢ᱾ ᱦᱮᱸ᱾ ᱪᱮᱫ, ᱚᱠᱟᱨᱮᱱ? ᱥᱟᱹᱣᱨᱤᱭᱟ᱾ ᱥᱟᱹᱣᱨᱤᱭᱟ᱾ ᱪᱮᱫ ᱞᱮᱠᱟ ᱟᱹᱭᱠᱟᱹᱜ ᱠᱟᱱᱟ ᱱᱤᱭᱟᱹ ᱦᱮᱡ ᱠᱟᱛᱮ? ᱟᱹᱰᱤ ᱱᱟᱯᱟᱭ ᱟᱹᱭᱠᱟᱹᱜ ᱠᱟᱱᱟ᱾ ᱦᱮᱸ᱾ ᱡᱟ ᱠᱤ ᱵᱚᱞᱮ ᱠᱚ ᱢᱮᱱ ᱠᱟ ᱵᱚᱞᱮ ᱦᱚᱲ ᱦᱚᱸ ᱟᱹᱰᱤ ᱢᱚᱡᱽ ᱠᱚ ᱡᱟᱢᱟᱭᱮᱱᱟ ᱟᱨ ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱨ ᱤᱱᱟᱹᱜᱤᱧ ᱢᱮᱱᱟ, ᱟᱨᱦᱚᱸ ᱱᱚᱝᱠᱟ ᱜᱮ ᱦᱩᱭ ᱵᱟᱲᱟᱜ ᱡᱮᱢᱚᱱ, ᱟᱨᱦᱚᱸ ᱱᱚᱝᱠᱟ ᱜᱮᱵᱚᱱ ᱡᱟᱢᱟᱜᱼᱟ᱾ ᱟᱪᱪᱷᱟ, ᱱᱤᱭᱟᱹ ᱢᱟᱱᱮᱢ ᱞᱟᱹᱭ ᱫᱟᱲᱮᱭᱟᱜᱼᱟ ᱪᱮᱫ ᱠᱚ ᱠᱟᱨᱟᱢ ᱫᱚ? ᱟᱫᱚ ᱤᱱᱟᱹᱜ ᱫᱚ ᱟᱪᱪᱷᱟ, ᱵᱚᱭᱦᱟᱭ ᱱᱟᱣᱟ ᱜᱮᱭᱟ, ᱵᱟᱭ ᱵᱟᱰᱟᱭᱟ᱾ ᱟᱫᱚ ᱠᱩᱪ ᱩᱱᱠᱩ ᱠᱟᱨᱟᱢ ᱠᱚ ᱫᱚᱱ ᱫᱟ, ᱩᱱᱠᱩ ᱢᱤᱫ ᱵᱟᱨ ᱠᱩᱞᱤ ᱠᱚ ᱦᱟᱸᱜ᱾ ᱟᱨ ᱫᱮᱞᱟ, ᱱᱤᱛᱚᱜ ᱫᱤᱫᱤ ᱞᱮᱠᱟᱱ ᱠᱚ ᱠᱤᱪᱷᱩ ᱠᱩᱞᱤ ᱠᱚᱣᱟ᱾ ᱠᱮᱢᱮᱨᱟ ᱢᱮᱱᱟᱜ ᱥᱮ ᱩᱫᱩᱜ ᱢᱮ, ᱧᱮᱞ ᱫᱟᱲᱮᱭᱟᱠᱚ ᱠᱟᱱᱟ, ᱩᱱᱠᱩ ᱠᱚ ᱮᱱᱮᱡ ᱠᱟᱱᱟ᱾ ᱵᱟᱹᱧ ᱧᱮᱞ ᱫᱟᱲᱮᱭᱟᱠᱚ ᱠᱟᱱᱟ ᱠᱚ, ᱛᱤᱱᱟᱹᱜ ᱨᱟᱹᱥᱠᱟᱹ ᱠᱚ ᱮᱱᱮᱡ ᱠᱟᱱᱟ ᱵᱚᱞᱮ᱾ ᱮᱱᱮᱡ ᱦᱚᱲ ᱠᱚ ᱮᱱᱮᱡ ᱠᱟᱱᱟ᱾ ᱦᱮᱸ, ᱦᱮᱸ᱾ ᱯᱷᱟᱥᱴ ᱯᱨᱟᱭᱤᱡᱽ ᱚᱠᱚᱭᱴᱟᱜ ᱟᱹᱜᱩ ᱠᱟᱜ ᱩᱱᱠᱩ ᱠᱩᱞᱤ ᱠᱚᱣᱟ᱾ ᱟᱨ ᱦᱳᱭ, ᱢᱤᱫᱴᱮᱱ ᱵᱚᱭᱦᱟ ᱠᱩᱞᱤ ᱠᱟᱭ ᱞᱮᱜᱮ᱾ ᱪᱮᱫ ᱞᱮᱠᱟ ᱵᱚᱭᱦᱟ? ᱦᱮᱸ? ᱪᱮᱫ ᱮᱢ ᱵᱚᱛᱚᱨᱚᱜ ᱠᱟᱱᱟ? ᱵᱟᱹᱧ ᱠᱩᱞᱤ ᱢᱮᱭᱟ ᱵᱚᱞᱮ ᱱᱤᱭᱟᱹ ᱵᱟᱨᱮ ᱛᱮᱜᱮ᱾ ᱪᱮᱫ ᱞᱮᱠᱟ ᱟᱹᱭᱠᱟᱹᱜ ᱠᱟᱱᱟ ᱱᱚᱰᱮ ᱠᱟᱨᱟᱢ ᱠᱚ ᱤᱭᱟᱹ, ᱠᱟᱨᱟᱢ ᱮᱱᱮᱡ ᱠᱟᱛᱮ? ᱟᱹᱰᱤ ᱢᱚᱡᱽ ᱟᱹᱭᱠᱟᱹᱜ ᱠᱟᱱᱟ᱾ ᱦᱮᱸ? ᱟᱹᱰᱤ ᱢᱚᱡᱽ ᱟᱹᱭᱠᱟᱹᱜ ᱠᱟᱱᱟ, ᱨᱟᱹᱥᱠᱟᱹ᱾ ᱚᱠᱟᱨᱮᱱ? ᱵᱟᱴᱟ ᱠᱚᱨᱮᱱ᱾ ᱦᱮᱸ, ᱟᱹᱰᱤ ᱠᱟᱛᱷᱟ ᱜᱮ᱾ ᱟᱹᱰᱤ ᱢᱚᱡᱽ ᱜᱮ ᱟᱹᱭᱠᱟᱹᱜ ᱠᱟᱱᱟ ᱱᱚᱰᱮ, ᱢᱚᱛᱞᱚᱵ ᱥᱟᱡᱟᱣ ᱥᱟᱯᱲᱟᱣ ᱠᱟᱫᱟ ᱠᱚ ᱢᱚᱡᱽ ᱜᱮ, ᱟᱨ ᱢᱚᱡᱽ ᱜᱮ ᱟᱹᱭᱠᱟᱹᱜ ᱠᱟᱱᱟ᱾ ᱦᱮᱸ, ᱢᱚᱡᱽ ᱜᱮ ᱟᱹᱭᱠᱟᱹᱜ ᱠᱟᱱᱟ᱾ ᱟᱹᱰᱤ ᱠᱟᱛᱷᱟ ᱠᱟᱱ ᱜᱮᱭᱟ᱾ ᱟᱭ ᱵᱟᱥ ᱤᱱᱟᱹ ᱠᱟᱛᱷᱟ ᱠᱟᱱ ᱜᱮᱭᱟ᱾ ᱟᱨ ᱫᱮᱞᱟ ᱮᱱᱛᱮ ᱢᱟᱹᱡᱷᱤ ᱛᱷᱟᱱ ᱵᱚᱱ ᱧᱮᱞ ᱠᱟᱜ ᱞᱮᱜᱮ᱾ ᱟᱨ ᱱᱩᱠᱩ, ᱟᱪᱪᱷᱟ, ᱦᱟᱯᱮ ᱵᱚᱭᱦᱟ, ᱦᱟᱯᱮ ᱛᱤᱸᱜᱩ ᱞᱮᱱ ᱯᱮ, ᱛᱤᱸᱜᱩ ᱞᱮᱱ ᱯᱮ᱾ ᱪᱮᱫ ᱞᱮᱠᱟ ᱟᱹᱭᱠᱟᱹᱜ ᱠᱟᱱᱟ ᱠᱟᱨᱟᱢ ᱫᱚᱱ ᱠᱟᱛᱮ? ᱦᱮᱸ, ᱮᱱᱟ ᱟᱹᱰᱤ ᱯᱨᱚᱵᱞᱮᱢ ᱠᱟᱱᱟ ᱟᱵᱚ ᱦᱚᱲ ᱨᱮ, ᱵᱚᱞᱮ ᱵᱚᱛᱚᱨᱚᱜ ᱠᱟᱱᱟ ᱠᱚ ᱨᱚᱲ ᱨᱮ, ᱵᱚᱞᱮ ᱵᱚᱛᱚᱨᱚᱜ ᱠᱟᱱᱟ ᱪᱮᱫᱟᱜ? ᱮ ᱵᱚᱭᱦᱟ, ᱡᱟᱦᱟᱸᱴᱟᱜ ᱨᱚᱲ ᱨᱮ ᱪᱮᱫ ᱟᱹᱭᱠᱟᱹᱜ ᱠᱟᱱᱟ? ᱦᱚᱴᱮ ᱢᱟ ᱵᱚᱞᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱯᱮ᱾ ᱪᱮᱫᱟᱜ ᱵᱚᱛᱚᱨᱚᱜ ᱠᱟᱱᱟ ᱵᱚᱭᱦᱟ? ᱢᱤᱫ ᱠᱟᱛᱷᱟᱧ ᱠᱩᱞᱤ ᱯᱮᱭᱟ, ᱞᱟᱹᱭ ᱯᱮ ᱠᱷᱟᱹᱞᱤ᱾ ᱵᱟᱵᱟ, ᱪᱮᱫ ᱞᱮᱠᱟ? ᱪᱮᱫ ᱞᱮᱠᱟ? ᱦᱮᱸ, ᱴᱷᱤᱠ ᱜᱮᱭᱟ᱾ ᱦᱟᱯᱮ, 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 ᱟᱸᱡᱚᱢ ᱞᱮᱢ᱾ ᱦᱳᱭ, ᱪᱮᱸᱜᱷᱟ ᱪᱟᱵᱟᱜ ᱠᱟᱱᱟ᱾ ᱤᱭᱩᱴᱩᱵᱟᱨ ᱠᱟᱹᱱᱟᱹᱧ, ᱴᱷᱤᱠ ᱜᱮᱭᱟ? ᱦᱟᱯᱮ, ᱟᱸᱡᱚᱢ, ᱟᱸᱡᱚᱢ ᱞᱮᱢ, ᱟᱸᱡᱚᱢ ᱞᱮᱢ᱾ ᱦᱟᱯᱮ, ᱦᱟᱯᱮ, ᱟᱢ ᱫᱚ ᱢᱤᱫ ᱟᱲᱮ, ᱢᱤᱫ ᱟᱲᱮ ᱢᱮ᱾ ᱡᱚᱛᱚ ᱦᱚᱲ ᱧᱮᱞ ᱢᱮ, ᱟᱵᱚ ᱦᱚᱲ ᱪᱮᱫ ᱞᱮᱠᱟ ᱵᱚᱱ ᱛᱟᱭᱱᱚᱢᱟ? ᱛᱟᱭᱱᱚᱢ ᱵᱚᱱ ᱤᱥᱞᱤᱭᱮ ᱡᱮ ᱵᱚᱞᱮ ᱡᱟᱦᱟᱱᱟᱜ ᱠᱟᱛᱷᱟ ᱠᱩᱞᱤᱭᱮᱢ ᱥᱚᱢᱟᱡᱽ ᱵᱟᱨᱮ ᱛᱮᱜᱮ ᱵᱟᱹᱧ ᱨᱚᱲ ᱠᱮᱫᱟ᱾ ᱟᱜᱟᱨ ᱥᱟᱹᱦᱤ ᱦᱚᱲ ᱛᱟᱦᱮᱱ ᱠᱷᱟᱡ ᱫᱚ ᱨᱚᱲ ᱠᱮᱭᱟ᱾ ᱟᱨ ᱜᱚᱢᱠᱮ ᱨᱚᱲ ᱫᱟᱲᱮᱭᱟᱜᱼᱟ? ᱚᱠᱟᱨᱮᱱ ᱠᱟᱱᱟᱢ? ᱵᱟᱛᱱᱟ᱾ ᱪᱮᱫ? ᱵᱟᱛᱱᱟ, ᱵᱟᱛᱱᱟ᱾ ᱟᱪᱪᱷᱟ, ᱱᱟᱥᱮᱭᱟᱜ ᱱᱤᱭᱟᱹ ᱢᱟᱱᱮᱢ ᱞᱟᱹᱭ ᱫᱟᱲᱮᱭᱟᱜᱼᱟ ᱱᱟᱥᱮᱭᱟᱜ? ᱪᱮᱫ ᱢᱟᱱᱮ? ᱱᱤᱭᱟᱹ ᱠᱟᱨᱟᱢ ᱫᱷᱚᱨᱚ ᱤᱭᱟᱹ ᱫᱚᱱ ᱨᱮᱱᱟᱜ᱾ ᱠᱟᱨᱟᱢ ᱫᱚᱱ ᱨᱮᱱᱟᱜ ᱢᱟᱱᱮᱢ ᱞᱟᱹᱭ ᱫᱟᱲᱮᱭᱟᱜᱼᱟ? ᱟᱫᱚ ᱠᱩᱪ ᱫᱚᱢ ᱵᱟᱰᱟᱭ ᱜᱮᱭᱟ ᱥᱮ ᱵᱟᱝ? ᱪᱮᱫᱟᱜ ᱵᱚᱱ ᱵᱟᱰᱟᱭ ᱜᱮ᱾ ᱯᱩᱡᱟᱹᱭᱮᱫᱟ, ᱪᱮᱫᱟᱜ ᱵᱚᱱ ᱫᱚᱱ ᱫᱟ, ᱠᱩᱪ ᱫᱚᱢ ᱵᱟᱰᱟᱭ ᱜᱮᱭᱟ? ᱟᱨ ᱵᱚᱭᱦᱟ ᱦᱚᱸ ᱠᱩᱪ ᱵᱟᱭ ᱵᱟᱰᱟᱭᱟ᱾ ᱟᱨ ᱢᱮᱱᱟᱭ ᱢᱤᱫᱴᱟᱝ ᱜᱚᱢᱠᱮ, ᱟᱨ ᱩᱱᱤ ᱜᱮ ᱢᱤᱫ ᱵᱟᱨ ᱠᱟᱛᱷᱟ᱾ ᱟᱨ ᱚᱸᱰᱮ ᱢᱤᱫᱴᱮᱱ ᱢᱮᱱᱟᱭᱟ, ᱟᱹᱰᱤ ᱱᱟᱯᱟᱭ ᱠᱟᱛᱷᱟ᱾ ᱡᱚ ᱵᱚᱞᱮ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱪᱮᱫ ᱠᱟᱱ ᱛᱟᱢ ᱧᱩᱛᱩᱢ? ᱤᱧᱟᱹᱜ ᱧᱩᱛᱩᱢ ᱥᱚᱧᱡᱚᱭ ᱦᱮᱢᱵᱨᱚᱢ᱾ ᱦᱮᱸ, ᱚᱠᱟᱨᱮᱱ? ᱤᱧ ᱜᱚᱨᱚᱯᱩᱨ ᱵᱤᱡᱮᱞᱤ ᱨᱮᱱ ᱠᱟᱨᱟᱢ ᱫᱚᱱ, ᱜᱚᱨᱚᱯᱩᱨ ᱵᱤᱡᱮᱞᱤ ᱨᱮᱱ ᱠᱮᱯᱴᱮᱱ᱾ ᱚ, ᱵᱟᱹᱲᱤᱭᱟᱹ ᱠᱟᱛᱷᱟ᱾ ᱟᱯᱮ ᱜᱮᱯᱮ ᱫᱚᱱ ᱫᱟ? ᱦᱮᱸ? ᱠᱟᱨᱟᱢ ᱫᱚᱱ ᱟᱯᱮ ᱜᱮᱯᱮ ᱫᱚᱱ ᱫᱟ? ᱦᱮᱸ, ᱠᱟᱨᱟᱢ ᱫᱚᱱ ᱟᱞᱮ ᱜᱮᱞᱮ ᱟᱹᱜᱩ ᱞᱮᱫᱟ᱾ ᱟᱪᱪᱷᱟ᱾ ᱟᱨ ᱠᱟᱨᱟᱢ ᱫᱚᱱ ᱫᱚ ᱪᱮᱫ ᱞᱮᱠᱟ ᱟᱹᱭᱠᱟᱹᱣ ᱮᱱᱟ? ᱠᱟᱨᱟᱢ ᱫᱚᱱ ᱢᱤᱫᱴᱮᱱ ᱟᱹᱫᱤᱵᱟᱹᱥᱤᱭᱟᱜ ᱠᱟᱞᱪᱟᱨ ᱠᱟᱱᱟ᱾ ᱦᱮᱸ᱾ ᱟᱹᱫᱤᱵᱟᱹᱥᱤᱭᱟᱜ ᱠᱟᱨᱟᱢ ᱠᱟᱱᱟ᱾ ᱦᱮᱸ᱾ ᱱᱤᱭᱟᱹ ᱡᱤᱣᱮᱫ ᱫᱚᱦᱚ ᱟᱹᱰᱤ ᱞᱟᱹᱴᱩ ᱢᱟᱭᱱᱮ ᱠᱟᱱᱟ ᱟᱵᱚ ᱦᱚᱲ ᱥᱚᱢᱟᱡᱽ ᱨᱮ᱾ ᱦᱮᱸ᱾ ᱟᱨ ᱟᱨ ᱥᱚᱵᱥᱮ ᱯᱟᱦᱞᱮ ᱱᱤᱭᱟᱹᱧ ᱢᱮᱱᱟ, ᱟᱜᱟᱨ ᱱᱚᱝᱠᱟ ᱠᱟᱨᱟᱢ ᱫᱚᱱ ᱨᱮ ᱟᱵᱚ ᱵᱚᱱ ᱡᱩᱢᱤᱫ ᱪᱟᱞᱟᱜ ᱠᱷᱟᱡ, ᱛᱚ ᱦᱚᱲ ᱠᱚ ᱵᱩᱡᱷᱟᱹᱣᱟ ᱵᱚᱞᱮ ᱟᱵᱚᱣᱟᱜ ᱫᱷᱚᱨᱚᱢ ᱦᱚᱸ ᱡᱤᱣᱮᱫ ᱜᱮᱭᱟ᱾ ᱵᱟᱠᱷᱟᱡ ᱫᱚ, ᱵᱟᱠᱷᱟᱡ ᱫᱚ᱾ ᱥᱮ ᱵᱟᱝ? ᱦᱮᱸ᱾ ᱟᱫᱚ ᱱᱤᱭᱟᱹ ᱢᱤᱫᱴᱮᱱ ᱟᱵᱚᱣᱟᱜ ᱫᱷᱚᱨᱚᱢ ᱠᱟᱱᱟ, ᱱᱤᱭᱟᱹ ᱨᱮ ᱡᱚᱛᱚ ᱦᱚᱲ ᱜᱮ ᱯᱨᱚᱥᱚᱝᱥᱟ ᱦᱳᱱᱟ ᱪᱟᱦᱤᱭᱮ᱾ ᱡᱚᱛᱚ ᱜᱮ ᱥᱮᱞᱮᱫᱚᱜ, ᱦᱳᱭ, ᱡᱚᱛᱚ ᱜᱮ ᱥᱮᱞᱮᱫᱚᱜ ᱦᱳᱱᱟ ᱪᱟᱦᱤᱭᱮ, ᱡᱚᱛᱚ ᱛᱮᱵᱚᱱ ᱠᱩᱨᱩᱢᱩᱴᱩᱭ ᱢᱟ ᱡᱮ ᱠᱤ ᱠᱟᱨᱟᱢ ᱦᱟᱢᱮᱥᱟ ᱡᱤᱣᱮᱫ ᱵᱚᱱ ᱫᱚᱦᱚᱭᱟ᱾ ᱛᱚᱵᱮ ᱱᱤᱭᱟᱹ ᱯᱷᱟᱥᱴ ᱯᱨᱟᱭᱤᱡᱽ ᱫᱚ ᱚᱠᱚᱭ ᱤᱫᱤ ᱠᱮᱫᱟ? ᱚᱠᱟ ᱨᱮᱱ ᱠᱚ ᱤᱫᱤ ᱠᱮᱫᱟ? ᱯᱷᱟᱥᱴ ᱯᱨᱟᱭᱤᱡᱽ ᱫᱚ ᱥᱟᱭᱮᱫ ᱵᱟᱛᱷᱟᱱ ᱨᱮᱱ ᱠᱟᱱᱟ ᱠᱚ᱾ ᱟᱪᱪᱷᱟ᱾ ᱟᱨ ᱵᱟᱛᱷᱟᱱ ᱠᱚ ᱯᱟᱲᱟᱣ ᱠᱟᱱᱟ᱾ ᱱᱤᱭᱟᱹ ᱯᱨᱟᱭᱤᱡᱽ ᱫᱚ ᱡᱚ ᱟᱞᱮᱭᱟᱜ ᱢᱮᱦᱱᱚᱛ ᱛᱟᱦᱮᱸ ᱠᱟᱱ, ᱯᱩᱨᱟᱹ ᱞᱮ ᱢᱮᱦᱱᱚᱛ ᱠᱮᱫᱟ᱾ ᱟᱨ ᱟᱞᱮ ᱵᱟᱨᱮ ᱫᱚ ᱯᱟᱵᱽᱞᱤᱠ ᱠᱚ ᱞᱟᱹᱭ ᱫᱟᱲᱮᱭᱟᱜᱼᱟ ᱡᱮ ᱠᱤ ᱟᱞᱮ ᱯᱷᱟᱥᱴ ᱞᱮ ᱛᱟᱦᱮᱸ ᱠᱟᱱᱟ ᱥᱮ ᱥᱮᱠᱮᱱᱰ ᱞᱮ ᱛᱟᱦᱮᱸ ᱠᱟᱱᱟ, ᱟᱞᱮ ᱫᱚ ᱵᱟᱞᱮ ᱱᱤᱨᱱᱚᱭ ᱫᱟᱲᱮᱭᱟᱜᱼᱟ᱾ ᱢᱟᱱᱮ ᱠᱟᱱᱟ ᱱᱤᱭᱟᱹ ᱠᱟᱨᱟᱢ ᱨᱮᱱᱟᱜ, ᱱᱟᱥᱮ ᱢᱟᱱᱮᱢ ᱞᱟᱹᱭ ᱫᱟᱲᱮᱭᱟᱜᱼᱟ? ᱧᱮᱞ ᱢᱮ, ᱦᱮᱸ᱾ ᱠᱟᱨᱟᱢ ᱫᱚ, ᱠᱟᱨᱟᱢ ᱰᱟᱹᱨ ᱡᱮ ᱢᱮᱱᱟᱜᱼᱟ ᱵᱟᱝ, ᱦᱮᱸ᱾ ᱟᱵᱚ ᱦᱚᱲ ᱦᱚᱯᱚᱱᱟᱜ ᱟᱹᱰᱤ ᱞᱟᱹᱴᱩ ᱢᱚᱦᱚᱛᱯᱩᱨᱱ ᱪᱤᱡᱽ ᱠᱟᱱᱟ᱾ ᱦᱮᱸ᱾ ᱥᱮᱫᱟᱭ ᱯᱤᱲᱦᱤ ᱨᱮ ᱡᱮ ᱤᱧ ᱦᱚᱸ ᱞᱟᱹᱭ ᱛᱮᱜᱤᱧ ᱵᱟᱲᱟᱭᱟ, ᱦᱮᱸ᱾ ᱵᱚᱞᱮ ᱥᱮᱫᱟᱭ ᱠᱚ ᱠᱟᱨᱟᱢ ᱠᱮᱫᱟ, ᱪᱮᱫ ᱞᱮᱠᱟ ᱠᱚ ᱠᱟᱨᱟᱢ ᱠᱮᱫᱟ, ᱦᱮᱸ᱾ ᱪᱮᱫ ᱞᱮᱠᱟᱛᱮ ᱦᱚᱲ ᱠᱚ ᱵᱟᱲᱟᱭ ᱠᱮᱫ ᱵᱚᱱᱟ᱾ ᱦᱮᱸ᱾ ᱢᱤᱫᱴᱮᱡ ᱱᱤᱭᱟᱹ ᱫᱤᱠᱩ ᱠᱚ ᱢᱮᱱ ᱞᱮᱠᱟ ᱢᱤᱫᱴᱮᱡ ᱫᱟᱨᱮ ᱠᱟᱱᱟ, ᱦᱮᱸ᱾ ᱞᱮᱠᱤᱱ ᱫᱟᱨᱮ ᱫᱚ ᱵᱟᱝ ᱠᱟᱱᱟ᱾ ᱦᱮᱸ᱾ ᱱᱤᱭᱟᱹ ᱠᱟᱨᱟᱢ ᱰᱟᱹᱨ ᱨᱮᱜᱮ, ᱠᱟᱨᱟᱢ ᱫᱟᱨᱮ ᱜᱮ ᱦᱚᱲ ᱦᱚᱯᱚᱱ ᱠᱚ ᱩᱢᱩᱞ ᱞᱮᱱ ᱛᱟᱵᱚᱱ ᱛᱮ, ᱦᱮᱸ᱾ ᱚᱱᱟᱛᱮ ᱢᱤᱫᱴᱮᱡ ᱯᱟᱦᱪᱟᱱ ᱫᱟᱲᱮ ᱥᱚᱠᱛᱤ ᱮᱢᱟ ᱠᱚ ᱛᱟᱦᱮᱸ ᱠᱟᱨᱟᱢ, ᱦᱮᱸ᱾ ᱚᱱᱟᱛᱮ ᱠᱚ ᱠᱟᱨᱟᱢ ᱫᱟ᱾ ᱱᱚᱰᱮ ᱛᱤᱱᱟᱹᱜ ᱟᱭᱢᱟ ᱞᱮᱠᱟ ᱚᱠᱟ ᱠᱚᱨᱮᱱ ᱠᱚ ᱟᱹᱛᱩ ᱠᱚ ᱦᱮᱡ ᱵᱟᱲᱟ ᱟᱠᱟᱱᱟ ᱱᱚᱰᱮ? ᱚᱠᱟ ᱠᱚᱨᱮᱱ ᱠᱚ ᱟᱹᱛᱩ ᱠᱷᱚᱡ? ᱦᱮᱸ᱾ ᱦᱮᱸ, ᱞᱟᱜᱽᱵᱷᱟᱜᱽ ᱱᱤᱭᱟᱹ ᱰᱟᱱᱵᱷᱲᱟ ᱯᱨᱚᱠᱷᱚᱸᱰ ᱨᱮᱱ ᱫᱚ ᱥᱟᱨᱟ ᱡᱟᱭᱜᱟ ᱨᱮᱱ ᱠᱚ ᱦᱮᱡ ᱠᱟᱱᱟ᱾ ᱟᱨ ᱵᱟᱹᱲᱤᱭᱟᱹ ᱛᱤᱱᱟᱹᱜ ᱟᱠᱷᱲᱟ ᱦᱮᱡ ᱟᱠᱟᱱᱟ? ᱟᱠᱷᱲᱟ ᱵᱟᱨᱭᱟ ᱦᱮᱡ ᱞᱮᱱᱟ᱾ ᱵᱟᱨᱭᱟ ᱜᱮ? ᱦᱮᱸ, ᱵᱟᱨᱭᱟ ᱜᱮ ᱦᱮᱡ ᱞᱮᱱᱟ᱾ ᱟᱹᱰᱤ ᱠᱚᱢ, ᱪᱤᱠᱟᱹᱛᱮ? ᱦᱳᱭ᱾ ᱱᱚᱛᱮ ᱫᱚ? ᱧᱮᱞ ᱢᱮ, ᱥᱚᱵᱥᱮ ᱵᱟᱲᱤ ᱵᱟᱛ ᱠᱟᱱᱟ, ᱠᱩᱪ ᱫᱤᱱ ᱯᱟᱦᱞᱮ ᱠᱟᱨᱟᱢ ᱦᱩᱭ ᱞᱮᱱᱟ ᱱᱚᱰᱮ ᱤᱭᱟᱹ ᱨᱮ, ᱵᱚᱲᱜᱟᱹᱪᱷᱤ ᱨᱮ᱾ ᱦᱮᱸ᱾ ᱚᱱᱟᱨᱮ ᱵᱷᱟᱜᱮ ᱟᱠᱷᱲᱟ ᱛᱟᱦᱮᱸ ᱠᱟᱱᱟ, ᱯᱟᱸᱪᱴᱤ᱾ ᱦᱮᱸ᱾ ᱞᱮᱠᱤᱱ ᱥᱚᱢᱚᱭ ᱠᱮ ᱟᱫᱷᱟᱨ ᱛᱮᱜᱮ ᱦᱚᱲ ᱠᱚ ᱢᱮᱱᱴᱮᱱ ᱫᱟ᱾ ᱦᱮᱸ᱾ ᱛᱟᱞ ᱨᱮᱱᱟᱜ ᱟᱠᱷᱲᱟ ᱠᱟᱯᱷᱤ ᱵᱟᱲᱦᱤᱭᱟᱹ ᱛᱟᱦᱮᱸ ᱠᱟᱱᱟ ᱱᱚᱰᱮ᱾ ᱦᱮᱸ᱾ ᱟᱫᱚ ᱛᱟᱞ ᱨᱮᱱ ᱫᱚᱥᱨᱟ ᱨᱤᱴᱟᱨᱱ ᱯᱟᱲᱟᱣ ᱮᱱᱛᱮ ᱱᱚᱛᱮ ᱣᱟᱯᱟᱥ ᱵᱟᱠᱚ ᱦᱮᱡ ᱫᱟᱲᱮᱭᱟᱫᱟ᱾ ᱦᱮᱸ᱾ ᱥᱟᱭᱮᱫ ᱚᱱᱛᱮ ᱨᱮ ᱯᱟᱥᱮᱡ ᱠᱟᱨᱟᱢ ᱦᱩᱭᱩᱜ ᱠᱟᱱᱟ᱾ ᱥᱤᱡᱮᱱ ᱦᱚᱸ ᱥᱤᱡᱮᱱ ᱠᱟᱱ ᱜᱮᱭᱟ᱾ ᱥᱤᱡᱮᱱ ᱠᱟᱱᱟ, ᱡᱚᱛᱚ ᱡᱟᱭᱜᱟ ᱨᱮᱠᱚ ᱠᱟᱨᱟᱢ ᱫᱟ᱾ ᱦᱮᱸ᱾ ᱢᱤᱫ ᱥᱤᱡᱮᱱ ᱨᱮ ᱚᱠᱟ ᱫᱚ ᱯᱟᱲᱟᱣ ᱟᱠᱟᱱ ᱠᱷᱟᱡ ᱚᱠᱟ ᱠᱚᱨᱮ ᱫᱚ ᱚᱸᱰᱮ ᱠᱚ ᱪᱟᱞᱟᱣ ᱵᱟᱲᱟᱣ ᱠᱟᱱᱟ᱾ ᱟᱨ ᱚᱠᱚᱭ ᱪᱚᱠᱚ ᱫᱤᱫᱤ, ᱜᱚᱜᱚ ᱛᱟᱠᱚ ᱢᱮᱱᱟᱜ ᱠᱚᱣᱟ, ᱩᱱᱠᱩ ᱢᱤᱫ ᱵᱟᱨ ᱠᱟᱛᱷᱟ ᱠᱩᱞᱤ ᱠᱚᱣᱟ᱾ ᱦᱮᱸ᱾ ᱦᱟᱯᱮ, ᱦᱟᱯᱮ, ᱦᱮᱸ, ᱜᱚᱢᱠᱮ, ᱟᱹᱰᱤ ᱫᱷᱚᱱᱭᱚᱵᱟᱫ᱾ ᱦᱮᱸ᱾ ᱟᱨ ᱚᱸᱰᱮ ᱜᱚᱜᱚ ᱛᱟᱠᱚ ᱢᱮᱱᱟᱜ ᱠᱚᱣᱟ᱾ ᱡᱚᱦᱟᱨ ᱜᱮ ᱜᱚᱜᱚ᱾ ᱱᱤᱭᱟᱹ ᱱᱚᱰᱮ ᱠᱟᱨᱟᱢ ᱫᱚᱱ ᱨᱮ ᱪᱮᱫ ᱞᱮᱠᱟ ᱟᱹᱭᱠᱟᱹᱣ ᱠᱟᱱᱟ ᱦᱮᱡ ᱠᱟᱛᱮ? ᱦᱮᱸ, ᱢᱚᱡᱽ ᱜᱮ ᱟᱹᱭᱠᱟᱹᱜ ᱠᱟᱱᱟ᱾ ᱢᱚᱡᱽ ᱜᱮ ᱟᱹᱭᱠᱟᱹᱜ ᱠᱟᱱᱟ? ᱢᱚᱡᱽ ᱜᱮ᱾ ᱚᱠᱟ ᱨᱮᱱ? ᱞᱮᱠᱟ? ᱤᱧ ᱫᱚ ᱱᱚᱰᱮ ᱨᱤᱱᱤᱡ ᱜᱮ᱾ ᱱᱚᱰᱮ ᱨᱤᱱᱤᱡ ᱜᱮ? ᱦᱮᱸ᱾ ᱟᱪᱪᱷᱟ, ᱱᱤᱭᱟᱹ ᱵᱟᱨᱮ ᱛᱮ ᱠᱟᱨᱟᱢ ᱵᱟᱨᱮ ᱛᱮᱢ ᱵᱟᱲᱟᱭ ᱜᱮᱭᱟ? ᱦᱮᱸ? ᱠᱟᱨᱟᱢ ᱵᱟᱨᱮ ᱛᱮ ᱡᱟᱦᱟᱱᱟᱜ ᱮᱢ ᱵᱟᱲᱟᱭ ᱜᱮᱭᱟ? ᱤᱧ ᱫᱚ ᱵᱟᱹᱧ ᱵᱟᱲᱟᱭᱟ ᱟᱹᱰᱤ ᱟᱸᱴ ᱫᱚ᱾ ᱜᱚᱜᱚ ᱡᱚᱱᱟ ᱠᱟᱱᱟ ᱠᱚ, ᱵᱟᱠᱚ ᱵᱟᱲᱟᱭᱟ᱾ ᱟᱨ ᱵᱟᱲᱟᱭ ᱜᱮᱭᱟ ᱠᱚ ᱚᱠᱚᱭ ᱠᱚᱫᱚ, ᱦᱮᱸ? ᱚᱠᱚᱭ ᱠᱚᱫᱚ ᱞᱟᱹᱴᱩ ᱞᱟᱹᱴᱩ ᱦᱚᱲ ᱫᱚᱠᱚ ᱵᱟᱰᱟᱭ ᱜᱮᱭᱟ ᱱᱚᱣᱟ ᱨᱮᱭᱟᱜ᱾ ᱨᱮᱭᱟᱜ ᱵᱟᱨᱮ ᱛᱮᱫᱚ᱾ ᱚ, ᱴᱷᱤᱠ ᱜᱮᱭᱟ᱾ ᱟᱨ ᱪᱮᱫ ᱞᱮᱠᱟ ᱟᱹᱭᱠᱟᱹᱜ ᱠᱟᱱᱟ ᱱᱚᱰᱮ ᱦᱮᱡ ᱠᱟᱛᱮ? ᱨᱚᱲ ᱢᱮ, ᱨᱚᱲ ᱢᱮ, ᱠᱷᱟᱹᱞᱤ ᱢᱮᱱ ᱢᱮ, ᱠᱷᱟᱹᱞᱤ ᱱᱟᱯᱟᱭ ᱜᱮ, ᱵᱮᱥ ᱜᱮ ᱟᱹᱭᱠᱟᱹᱜ ᱠᱟᱱᱟ᱾ ᱚ, अच्छा, कैसा लग रहा है यहाँ आपके यहाँ आके? ठीक है। क्या? ठीक है। कैसा लग रहा है? आदिवासी पर्व है, कैसा लग रहा है आपको? बढ़िया है, ठीक है, सब समझ। चलो, बहुत अच्छा बात है। चलिए, ᱟᱨ ᱱᱩᱠᱩ ᱯᱮ ᱧᱮᱞ ᱫᱟᱲᱮᱭᱟᱠᱚ ᱠᱟᱱᱟ ᱡᱮ ᱱᱩᱠᱩ, ᱳᱭ ᱵᱷᱟᱭᱟ, ᱦᱮᱸ? ᱵᱟᱛᱷᱱᱟ᱾ ᱚ, ᱵᱟᱛᱷᱱᱟ ᱨᱮᱱ ᱠᱟᱱᱟ ᱠᱚ, ᱱᱩᱠᱩ ᱠᱚ ᱮᱱᱮᱡ ᱠᱟᱱᱟ᱾ ᱟᱯᱮ ᱧᱮᱞ ᱫᱟᱲᱮᱭᱟᱠᱚ ᱛᱤᱱᱟᱹᱜ ᱢᱚᱡᱽ ᱠᱚ ᱥᱟᱡᱟᱣ ᱠᱟᱱᱟ᱾ ᱟᱵᱚ ᱟᱹᱫᱤᱵᱟᱹᱥᱤ ᱡᱚ ᱦᱩᱱᱟᱹᱨ ᱦᱮᱱᱟᱜ ᱛᱟᱵᱚᱱ, ᱱᱚᱜᱼᱚᱭ ᱧᱮᱞ ᱯᱮ, ᱱᱟᱱᱟ ᱦᱩᱱᱟᱹᱨ ᱠᱚ ᱥᱟᱯᱲᱟᱣ ᱠᱟᱱᱟ ᱟᱨ ᱠᱟᱨᱟᱢ ᱫᱚᱱ ᱠᱚ ᱫᱚᱱ ᱫᱟ, ᱛᱤᱱᱟᱹᱜ ᱱᱟᱯᱟᱭ ᱠᱟᱛᱷᱟ᱾ ᱟᱨ ᱟᱹᱰᱤ ᱨᱟᱹᱥᱠᱟᱹᱣᱟᱱ ᱠᱟᱛᱷᱟ ᱠᱟᱱᱟ ᱡᱮ ᱵᱚᱞᱮ ᱯᱨᱚᱛᱮᱠ ᱥᱟᱞ ᱱᱤᱝᱠᱟ ᱟᱵᱚ ᱦᱚᱲ ᱵᱚᱱ ᱱᱤᱭᱟᱹ ᱯᱚᱨᱚᱵᱽ ᱫᱟ ᱵᱚᱱ, ᱛᱮᱣᱦᱟᱨ ᱫᱟ, ᱟᱵᱚ ᱫᱷᱚᱨᱚᱢ ᱠᱟᱱᱟ, ᱚᱱᱟ ᱵᱚᱱ ᱯᱟᱸᱡᱟᱭᱮᱫᱟ᱾ ᱪᱚᱞᱚ ᱦᱟᱱᱛᱮ ᱵᱚᱱ ᱪᱟᱞᱟᱜ ᱠᱟᱱᱟ, ᱢᱤᱫ ᱵᱟᱨ ᱟᱠᱷᱲᱟ ᱵᱚᱱ ᱧᱮᱞ ᱟᱹᱜᱩᱭᱟ᱾ जोहार सर, जोहार, जोहार। जोहार, जोहार। हाँ, आपका नाम सर? रशीद मास्टर। हाँ, यहाँ करम पूजा में कैसे आपको लग रहा है? देखिए, हमें बड़ी खुशी हो रही है। एक आदिवासी को इतना उत्साह के साथ करम धर्म मानते हैं। करम धर्म बहुत बड़ा महात्म पर्व है। और करम धर्म, करम के माने होता है करना, और धर्म के माने कि धर्म पर चलना। तो धर्म पर चलना एक सिद्धांत है। हमारे आदिवासी करम भी चलते हैं और धर्म पर भी चलते हैं। इसलिए मैं आदिवासी से कहना चाहता हूँ, यहाँ के नवयुवक से कहना चाहता हूँ, जितना खिलाड़ी लोग खेल कर रहे हैं, उससे कहना चाहता हूँ कि उत्साह को बढ़ावें, दिल को छोटा नहीं करें, आगे बढ़ते रहें। हमारा आदिवासी बहुत आगे जा रहा है। मैं धन्यवाद देता हूँ, आगे आदिवासी हमारा आगे बढ़ता रहे। जी, जी। आप सर कुछ कहना चाहेंगे? हाँ, बिल्कुल। यह लगातार दूसरी बार यहाँ का करम धर्म मेला है और यह दूसरा प्रोग्राम है आज, और बहुत ही आस्थापूर्वक यहाँ के हमारे आदिवासी समाज करीब एक महीना से इसका तैयारी करते हुए आज इस मेला का समापन हो रहा है। इसके लिए यहाँ के आदिवासी समाज को बहुत बड़ा धन्यवाद दिया जाता है। और इस वार्ड के वार्ड सदस्य पति होने के नाते हम लोग भी यहाँ समय देते हैं। और किसी भी तरह का झगड़ा झंझट नहीं हो, इसको सफल बनाने के लिए हम लोग भी योगदान अपना देते आते हैं। ठीक है, बहुत धन्यवाद। हाँ, ठीक है, ठीक है, ठीक है। आप सरपंच साहब, हाँ, कहाँ है? देखिए, यह सौरिया डंडखोरा प्रखंड अंतर्गत सौरिया पंचायत, उनके अंतर्गत बौरनी अराबारी पड़ता है। हर साल की भांति इस बार भी करम धर्म का मेला का आयोजन किया गया यहाँ के युवक के द्वारा, और इसमें कई टीम, दो टीम भाग लिए, जिसमें दोनों टीम में से आपका मनसाई प्रखंड अंतर्गत चितोरिया पंचायत वार्ड नंबर बथना के पहला पुरस्कार पुरस्कृत किया गया। और मैं यहाँ के कमेटी को धन्यवाद देता हूँ। हमारा परिचय है दिनेश कुमार मंडल, ग्राम कचहरी सरपंच सौरिया, सह प्रखंड अध्यक्ष डंडखोरा, सह जिला सचिव कटिहार। ᱫᱷᱚᱱᱭᱚᱵᱟᱫ᱾ ᱡᱚᱦᱟᱨ ᱜᱮ ᱜᱚᱢᱠᱮ, ᱢᱟᱹᱡᱷᱤ ᱵᱟᱵᱟ ᱠᱟᱱᱟᱢ? ᱦᱮᱸ, ᱢᱟᱹᱡᱷᱤ ᱵᱟᱵᱟ᱾ ᱢᱟᱹᱡᱷᱤ ᱵᱟᱵᱟ ᱠᱟᱱᱟᱭ᱾ ᱟᱨ ᱯᱨᱚᱱᱟᱢ ᱠᱮᱢᱮᱨᱟ ᱢᱮᱱᱛᱮ᱾ ᱦᱟᱯᱮ, ᱦᱟᱯᱮ, 1 ᱢᱤᱱᱤᱴ, 1 ᱢᱤᱱᱤᱴ᱾ ᱟᱨ ᱱᱩᱭ ᱢᱟᱹᱡᱷᱤ ᱵᱟᱵᱟ ᱠᱟᱱᱟᱭ, ᱵᱟᱹᱨᱱᱤ ᱟᱛᱳ ᱨᱮᱱ, ᱯᱮ ᱧᱮᱞ ᱫᱟᱲᱮᱭᱟᱜ ᱠᱟᱱᱟ᱾ ᱟᱨ ᱪᱮᱫ ᱞᱮᱠᱟ ᱱᱤᱭᱟᱹ, ᱟᱨ ᱛᱤᱱᱟᱹᱜ ᱫᱤᱱ ᱠᱷᱚᱱ ᱯᱮ ᱠᱩᱨᱩᱢᱩᱴᱩ ᱠᱟᱜ ᱱᱤᱭᱟᱹ ᱯᱩᱡᱟᱹ ᱨᱮᱱᱟᱜ, ᱠᱟᱨᱟᱢ ᱯᱩᱡᱟᱹ ᱨᱮᱱᱟᱜ? ᱠᱟᱨᱟᱢ ᱯᱩᱡᱟᱹ ᱨᱮᱭᱟᱜ ᱞᱮ ᱥᱴᱟᱨᱴ ᱟᱠᱟᱫᱟ ᱠᱚᱢ ᱥᱮ ᱠᱚᱢ 2 ᱢᱟᱹᱦᱱᱟᱹ ᱠᱷᱚᱱ᱾ ᱮᱭᱥᱮ ᱢᱟ ᱥᱟᱞ ᱵᱷᱟᱹᱨᱤ ᱞᱮ ᱢᱤᱫ ᱫᱚᱢ ᱞᱮ ᱠᱟᱨᱟᱢ ᱠᱮᱫᱟ, ᱚᱱᱟ ᱫᱚ ᱴᱷᱤᱠ ᱜᱮᱭᱟ᱾ ᱛᱚ ᱱᱤᱛ ᱟᱞᱮ ᱚᱠᱚᱭ 3 ᱥᱟᱞ ᱠᱚ ᱠᱟᱨᱟᱢᱟ, ᱛᱚ 5 ᱥᱟᱞ ᱞᱮ ᱵᱟᱫ ᱦᱚᱪᱚᱣᱟᱜᱼᱟ᱾ ᱟᱨ 1 ᱥᱟᱞ ᱱᱤᱛᱚᱝ ᱥᱟᱨᱮᱡ ᱠᱟᱱ ᱛᱟᱞᱮᱭᱟ, 3 ᱥᱟᱞ ᱞᱮ ᱠᱟᱨᱟᱢ ᱯᱩᱨᱟᱹᱣᱟ, ᱤᱥᱠᱮ ᱞᱮ ᱵᱟᱥᱟᱣᱟ, ᱤᱥᱠᱟ ᱵᱟᱫ ᱨᱮ ᱟᱨᱦᱚᱸ 5 ᱥᱟᱞ ᱵᱟᱫᱚᱜᱼᱟ, ᱛᱚᱵᱮ ᱞᱮ ᱠᱟᱨᱟᱢ ᱫᱚᱦᱲᱟᱭᱟ᱾ ᱟᱪᱪᱷᱟ ᱵᱟᱵᱟ, ᱱᱤᱭᱟᱹ ᱢᱟᱱᱮ ᱱᱟᱥᱮᱢ ᱞᱟᱹᱭ ᱫᱟᱲᱮᱭᱟᱜᱼᱟ, ᱱᱤᱭᱟᱹ ᱵᱚᱞᱮ ᱪᱮᱫ ᱢᱟᱱᱮ ᱠᱟᱛᱮ ᱵᱚᱱ ᱠᱟᱨᱟᱢ ᱫᱟ ᱟᱨ ᱪᱮᱫ ᱞᱟᱹᱜᱤᱫ ᱛᱮᱵᱚᱱ ᱠᱟᱨᱟᱢ ᱫᱟ? ᱱᱚᱣᱟ ᱞᱮ ᱠᱟᱨᱟᱢ ᱮᱫᱟ, ᱫᱤᱥᱚᱢ ᱨᱮᱭᱟᱜ ᱢᱟᱱᱮᱛᱟ ᱠᱚ ᱫᱚᱦᱚ ᱠᱟᱫᱟ ᱠᱟᱨᱟᱢ ᱫᱷᱚᱨᱚᱢ᱾ ᱮᱱᱟᱱ ᱡᱟᱞᱟ ᱜᱮ ᱛᱟᱦᱮᱸ ᱠᱟᱱᱟ, ᱮᱱᱟᱱ ᱠᱚᱭ ᱢᱟᱱᱣᱟ ᱦᱚᱸ ᱵᱟᱠᱚ ᱛᱟᱦᱮᱸ ᱠᱟᱱᱟ᱾ ᱩᱱ ᱠᱷᱚᱡ ᱫᱤᱥᱚᱢ ᱮᱱᱟᱱ ᱟᱹᱠᱤᱞ ᱦᱟᱲᱟᱢ ᱛᱟᱠᱚ ᱠᱚ ᱠᱟᱛᱷᱟ ᱟᱹᱜᱩ ᱠᱮᱫᱟ᱾ ᱩᱱ ᱠᱷᱚᱡ ᱵᱚᱱ ᱟᱵᱚ ᱫᱤᱥᱚᱢ ᱵᱚᱱ ᱠᱟᱨᱟᱢᱟ, ᱪᱮᱫ ᱞᱮᱠᱟ ᱫᱷᱟᱹᱨᱛᱤ ᱨᱮ ᱜᱷᱟᱥ ᱫᱟᱨᱮᱭᱮᱱᱟ, ᱪᱮᱫ ᱞᱮᱠᱟᱛᱮ ᱦᱚᱲ ᱢᱟᱱᱣᱟ ᱠᱚ ᱛᱮᱭᱟᱨᱮᱱᱟ᱾ ᱚᱱᱟᱛᱮ ᱠᱟᱨᱟᱢ ᱫᱷᱚᱨᱚᱢ ᱠᱤ ᱦᱟᱯᱲᱟᱢ ᱯᱩᱛᱷᱤ ᱞᱟᱹᱭ ᱛᱮ ᱠᱚ ᱱᱚᱣᱟ ᱫᱚᱠᱚ ᱠᱟᱛᱷᱟ ᱨᱟᱠᱟᱵ ᱟᱠᱟᱫᱟ, ᱚᱱᱟ ᱛᱮᱠᱚ ᱠᱟᱨᱟᱢ ᱫᱟ᱾ ᱦᱳᱭ, ᱚᱱᱟ ᱠᱟᱨᱟᱢ ᱫᱷᱚᱨᱚᱢ ᱠᱟᱛᱮ ᱨᱮᱜᱮ ᱱᱤᱛᱚᱝ ᱠᱚ ᱜᱚᱡ ᱥᱟᱨᱮᱡ ᱦᱚᱲ ᱱᱤᱛᱚᱝ ᱠᱚ ᱵᱟᱦᱟ ᱥᱚᱨᱦᱟᱭ ᱦᱩᱭᱩᱜ ᱠᱟᱱᱟ᱾ ᱟᱹᱛ ᱠᱷᱚᱡ ᱠᱚ ᱠᱟᱨᱟᱢ ᱟᱹᱜᱩᱭᱮᱫᱟ᱾ ᱦᱮᱸ, ᱟᱹᱛ ᱠᱷᱚᱡ ᱠᱚ ᱠᱟᱨᱟᱢ ᱵᱟᱥ, ᱟᱹᱜᱩᱭᱮᱫᱟ᱾ ᱥᱤᱫᱷᱟᱹ ᱵᱟᱥ, ᱟᱹᱰᱤ ᱵᱟᱹᱲᱤᱭᱟᱹ ᱠᱟᱛᱷᱟ ᱵᱚᱞᱮ᱾ ᱵᱟᱵᱟ ᱢᱟᱹᱡᱷᱤ ᱵᱟᱵᱟᱭ ᱢᱮᱱᱫᱟ ᱱᱤᱭᱟᱹ ᱵᱚᱞᱮ ᱟᱹᱛ ᱠᱷᱚᱡ ᱜᱮ ᱠᱟᱨᱟᱢ ᱦᱤᱡᱩᱜ ᱠᱟᱱᱟ, ᱚᱱᱟᱛᱮ ᱤᱧ ᱫᱚ ᱠᱟᱨᱟᱢ ᱤᱫᱤᱭᱮᱫᱟ᱾ ᱟᱨ ᱱᱤᱝᱠᱟ ᱜᱮ ᱟᱜᱮ ᱵᱟᱲᱦᱟᱣ ᱤᱫᱤᱭᱟ ᱵᱚᱱ᱾ ᱟᱹᱰᱤ ᱟᱹᱰᱤ ᱥᱟᱨᱦᱟᱣᱮᱫ ᱠᱤᱱ ᱱᱚᱰᱮᱱ ᱠᱚ ᱵᱟᱨᱱᱤ ᱟᱛᱳ ᱨᱮᱱ ᱢᱟᱹᱡᱷᱤ ᱵᱟᱵᱟᱧ ᱟᱹᱰᱤᱧ ᱥᱟᱨᱦᱟᱣ ᱫᱮᱭᱟ ᱡᱮ ᱵᱚᱞᱮ ᱟᱨ ᱱᱤᱭᱟᱹ ᱠᱟᱨᱟᱢ ᱯᱩᱡᱟᱹᱭ ᱮᱛᱚᱦᱚᱵ ᱠᱮᱫᱟ ᱟᱨ ᱱᱤᱛᱚᱜ ᱯᱩᱡᱟᱹ ᱥᱩᱨᱩ ᱠᱟᱱᱟ ᱟᱨ ᱱᱤᱛᱚᱜ ᱫᱚ ᱱᱤᱛ ᱛᱮᱦᱮᱧ ᱜᱮ ᱥᱟᱢᱟᱯᱛᱚ ᱞᱟᱹᱜᱤᱫ᱾ ᱟᱨ ᱱᱚᱰᱮ ᱟᱨ ᱡᱮᱛᱱᱟ ᱵᱷᱤ ᱱᱩᱠᱩ ᱟᱠᱷᱲᱤᱭᱟᱹ ᱫᱚᱱ ᱟᱭᱟᱹ ᱟᱠᱷᱲᱟ ᱠᱚ ᱟᱹᱜᱩ ᱟᱠᱟᱫ, ᱱᱩᱠᱩ ᱠᱚᱧ ᱥᱟᱨᱦᱟᱣ ᱠᱚᱣᱟ ᱡᱮ ᱵᱚᱞᱮ ᱱᱤᱭᱟᱹ ᱚᱸᱰᱮ ᱦᱮᱡ ᱠᱟᱛᱮᱫ ᱵᱚᱞᱮ ᱟᱹᱰᱤ ᱟᱹᱰᱤ ᱨᱟᱹᱥᱠᱟᱹ ᱠᱚ ᱟᱹᱭᱠᱟᱹᱣ ᱠᱮᱫᱟ᱾ ᱱᱚᱰᱮᱱ ᱠᱚ ᱦᱚᱲ ᱦᱚᱸ ᱵᱚᱞᱮ ᱟᱭᱢᱟ ᱞᱮᱠᱟᱱ ᱫᱚᱱ ᱦᱚᱸᱠᱚ ᱫᱚᱱ ᱠᱮᱫᱟ ᱟᱨ ᱨᱟᱹᱥᱠᱟᱹ ᱠᱟᱛᱮ ᱠᱚ ᱫᱚᱱ ᱠᱮᱫᱟ᱾ ᱟᱯᱮ ᱯᱮ ᱧᱮᱞ ᱫᱟᱲᱮᱭᱟᱠᱚ ᱠᱟᱱᱟ ᱦᱟᱱᱛᱮ ᱛᱤᱱᱟᱹᱜ ᱵᱷᱤᱲ ᱢᱮᱱᱟᱜᱼᱟ᱾ ᱵᱟᱝ ᱛᱚᱵᱮ, ᱟᱨ ᱢᱟ ᱛᱚᱵᱮ ᱢᱟᱹᱡᱷᱤ ᱵᱟᱵᱟ ᱱᱚᱰᱮ ᱠᱷᱚᱡ ᱜᱮ ᱵᱤᱫᱟᱹᱭ ᱜᱮ ᱠᱷᱚᱡᱚᱜ ᱠᱟᱱᱟ᱾ ᱟᱨ ᱱᱚᱜᱼᱚᱭ ᱜᱚᱢᱠᱮ ᱢᱮᱱᱟᱭᱟ, ᱡᱟᱦᱟᱱᱟᱜ ᱠᱟᱛᱷᱟᱭ ᱨᱚᱲ ᱮ ᱢᱮᱱᱫᱟ᱾ ᱦᱮᱸ ᱜᱚᱢᱠᱮ, ᱨᱚᱲ ᱛᱟᱞᱟᱝ ᱢᱮ, ᱪᱮᱫ ᱮᱢ ᱨᱚᱲ ᱮᱫᱟ? ᱥᱟᱹᱨᱤᱜᱮ ᱢᱟᱹᱡᱷᱤ ᱵᱟᱵᱟ ᱫᱚᱭ ᱞᱟᱹᱭ ᱠᱮᱫ, ᱦᱮᱸ᱾ ᱫᱷᱚᱨᱚᱢ ᱠᱟᱛᱷᱟ ᱜᱮ ᱨᱚᱲ ᱠᱮᱫᱟ᱾ ᱟᱨ ᱥᱟᱹᱨᱤᱜᱮ ᱱᱚᱣᱟ ᱫᱚ ᱥᱤᱥᱴᱟᱪᱟᱨ ᱠᱟᱱ ᱛᱟᱞᱮᱭᱟ ᱟᱞᱮᱭᱟᱜ ᱫᱚ᱾ ᱦᱮᱸ᱾ ᱡᱚ ᱟᱵᱚ ᱟᱹᱛ ᱨᱮᱭᱟᱜ ᱵᱟᱱᱟᱣ ᱠᱟᱱᱟ ᱥᱟᱱᱛᱷᱟᱞ ᱱᱤᱛᱤ ᱨᱮ, ᱚᱱᱟ ᱞᱟᱹᱜᱤᱫ ᱛᱮᱫᱚ ᱵᱚ ᱥᱤᱥᱴᱟᱪᱟᱨ ᱜᱮᱭᱟ᱾ ᱦᱮᱸ᱾ ᱟᱵᱚᱣᱟᱜ ᱠᱟᱨᱟᱢ ᱫᱷᱚᱨᱚᱢ, ᱦᱮᱸ, ᱫᱚ ᱢᱤᱫᱴᱮᱡ ᱯᱨᱟᱠᱨᱤᱛᱤᱠ ᱪᱤᱡᱽ ᱠᱟᱱ ᱛᱟᱵᱚᱱᱟ᱾ ᱦᱮᱸ᱾ ᱡᱟᱦᱟᱸᱭ ᱫᱚ ᱪᱮᱫ ᱠᱚ ᱢᱮᱱᱟ, ᱵᱚᱞᱮ ᱛᱮᱦᱮᱧ ᱤᱧ ᱠᱟᱨᱟᱢ ᱠᱮᱫ ᱠᱷᱟᱡ ᱤᱧᱟᱹᱜ ᱟᱛᱳ ᱴᱚᱞᱟ ᱫᱚ ᱥᱩᱫᱷ ᱮᱱᱟ᱾ ᱥᱮ ᱡᱟᱦᱟᱸᱭ ᱦᱚᱸ, ᱡᱟᱦᱟᱸᱭᱮᱢ ᱠᱩᱞᱤᱭᱟ, ᱵᱟᱢ ᱠᱟᱨᱟᱢ ᱵᱟᱲᱟᱭ ᱠᱷᱟᱡ ᱠᱚ ᱢᱮᱱᱟ ᱪᱮ ᱵᱟᱠᱚ ᱠᱟᱨᱟᱢ ᱵᱟᱲᱟᱭᱮᱫᱟ ᱩᱱᱠᱩ ᱫᱚ, ᱩᱱᱠᱩ ᱚᱲᱟᱜ ᱨᱮᱫᱚ ᱠᱩᱲᱤ ᱜᱤᱫᱽᱨᱟᱹ ᱰᱟᱺᱜᱩᱣᱟᱹ ᱠᱚ ᱛᱟᱦᱮᱱᱟ᱾ ᱱᱚᱝᱠᱟ ᱫᱚ ᱵᱟᱝ ᱦᱩᱭᱩᱜ ᱠᱟᱱᱟ᱾ ᱚᱠᱚᱭ ᱠᱟᱨᱟᱢ ᱫᱟ ᱩᱱᱤ ᱠᱩᱲᱤ ᱦᱚᱸ ᱡᱟᱶᱟᱭᱚᱜ ᱠᱟᱱᱟ, ᱵᱟᱭ ᱠᱟᱨᱟᱢ ᱫᱟ᱾ ᱞᱮᱠᱤᱱ ᱱᱚᱣᱟ ᱫᱚ ᱠᱟᱱᱟ ᱪᱮᱫ? ᱥᱤᱥᱴᱟᱪᱟᱨ᱾ ᱯᱤᱞᱪᱩ ᱦᱟᱲᱟᱢ ᱯᱤᱞᱪᱩ ᱵᱩᱰᱷᱤ ᱦᱟᱺᱰᱤ ᱯᱟᱹᱣᱨᱟᱹ ᱨᱮᱠᱚ ᱡᱚᱵᱮ ᱟᱠᱟᱫ ᱵᱚᱱᱟ, ᱟᱨ ᱵᱚ ᱡᱚᱵᱮ ᱟᱠᱟᱱ ᱜᱮᱭᱟ ᱟᱹᱵᱷᱤ ᱛᱚᱠ, ᱥᱮ ᱵᱟᱝ? ᱟᱨ ᱛᱮᱦᱮᱧ ᱦᱚᱸ ᱟᱵᱚ ᱯᱚᱨᱚᱵᱽ ᱦᱩᱭᱩᱜ ᱠᱟᱱᱟ, ᱛᱮᱣᱦᱟᱨ ᱦᱩᱭᱩᱜ ᱠᱟᱱᱟ, ᱵᱤᱱᱟᱹ ᱦᱟᱺᱰᱤ ᱛᱮ ᱟᱵᱚᱨᱮᱱ ᱵᱚᱸᱜᱟ ᱵᱩᱨᱩ ᱵᱟᱠᱚ ᱥᱟᱱᱛᱤᱜ ᱠᱟᱱᱟ᱾ ᱦᱮᱸ, ᱟᱹᱰᱤ ᱵᱟᱹᱲᱤᱡ ᱠᱟᱛᱷᱟ ᱡᱚ ᱵᱚᱞᱮ, ᱟᱭᱢᱟ ᱩᱱᱟᱹᱜ ᱤᱭᱟᱹ ᱠᱟᱛᱷᱟ ᱵᱟᱹᱧ ᱟᱸᱡᱚᱢᱟ, ᱞᱮᱠᱤᱱ ᱪᱮᱫᱟᱜ ᱤᱭᱟᱹ ᱟᱨᱦᱚᱸ ᱟᱹᱰᱤ ᱟᱹᱰᱤ ᱥᱚᱢᱚᱭ ᱢᱮᱱᱟᱜ ᱛᱟᱯᱮᱭᱟ ᱮᱱᱛᱮᱫ ᱟᱯᱮ ᱠᱟᱹᱢᱤ ᱞᱟᱹᱜᱤᱫ᱾ ᱟᱫᱚ ᱠᱟᱹᱢᱤ ᱯᱮ, ᱚᱱᱟ ᱠᱩᱨᱩᱢᱩᱴᱩ ᱠᱟᱛᱮ ᱤᱧ ᱵᱟᱹᱧ ᱫᱤᱠᱠᱟᱹᱛ ᱮᱢᱟ ᱯᱮᱭᱟ᱾ ᱦᱮᱸ, ᱴᱷᱤᱠ ᱜᱮᱭᱟ, ᱫᱮᱞᱟ ᱦᱟᱱᱛᱮ ᱱᱟᱥᱮ ᱵᱟᱨᱦᱮ ᱵᱚᱱ ᱪᱟᱞᱟᱜᱼᱟ, ᱫᱮᱞᱟ, ᱫᱮᱞᱟ᱾ ᱦᱮᱞᱳ, ᱦᱮᱞᱳ᱾ ᱟᱯᱮ ᱛᱤᱱᱟᱹᱜ ᱵᱤᱱ ᱠᱚᱢᱤᱴᱤ ᱢᱮᱱᱟᱜ ᱯᱮᱭᱟ? ᱟᱯᱮ ᱱᱚᱰᱮ ᱜᱮᱴ ᱠᱷᱚᱱ ᱵᱚᱞᱮ ᱱᱩᱠᱩ ᱛᱤᱱᱟᱹᱜ ᱥᱟᱨ ᱵᱟᱞᱟ ᱦᱚᱲ ᱢᱮᱱᱟᱜ ᱠᱚᱣᱟ, ᱟᱨ ᱱᱩᱭ ᱵᱚᱭᱦᱟ ᱪᱮᱫ ᱮ ᱢᱮᱱᱫᱟ? ᱵᱚᱞᱮ ᱟᱹᱰᱤ ᱠᱩᱨᱩᱢᱩᱴᱩ, ᱟᱞᱮ ᱦᱚᱸ ᱢᱮᱱᱫᱟ, ᱟᱞᱮ ᱦᱚᱸ ᱠᱮᱢᱮᱨᱟ ᱞᱮ᱾ ᱟᱪᱪᱷᱟ ᱵᱚᱭᱦᱟ, ᱪᱮᱫ ᱮ ᱢᱮᱱᱫᱟ? ᱟᱪᱪᱷᱟ ᱵᱚᱭᱦᱟ, ᱪᱮᱫ ᱮᱢ ᱢᱮᱱᱫᱟ? ᱢᱮᱱᱫᱟᱹᱧ ᱵᱚᱞᱮ ᱠᱟᱨᱟᱢ ᱨᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱹᱰᱤ ᱨᱟᱹᱥᱠᱟᱹ? ᱟᱹᱰᱤ ᱨᱟᱹᱥᱠᱟᱹ? ᱟᱹᱰᱤ ᱨᱟᱹᱥᱠᱟᱹ, ᱮᱠᱫᱚᱢ ᱤᱱᱟᱹᱜ ᱜᱟᱱ ᱨᱟᱹᱥᱠᱟᱹ᱾ ᱟᱪᱪᱷᱟ, ᱟᱹᱰᱤ ᱱᱟᱯᱟᱭ ᱵᱚᱞᱮ ᱩᱱᱤ ᱵᱚᱭᱦᱟ ᱠᱚ ᱦᱮᱡ ᱠᱟᱛᱮ ᱵᱚᱞᱮ ᱟᱹᱰᱤ ᱨᱟᱹᱥᱠᱟᱹᱭ ᱟᱹᱭᱠᱟᱹᱣ ᱠᱮᱫᱟ᱾ ᱦᱮᱸ, ᱚᱱᱠᱟ ᱜᱮ ᱨᱟᱹᱥᱠᱟᱹ ᱛᱮ᱾ ᱟᱢ ᱵᱚᱭᱦᱟ ᱪᱮᱫ ᱞᱮᱠᱟ ᱨᱟᱹᱥᱠᱟᱹ ᱜᱮᱢ ᱢᱮᱱᱫᱟ? ᱦᱮᱸ, ᱤᱧ ᱦᱚᱸ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ᱾ ᱟᱪᱪᱷᱟ, ᱫᱩᱠ ᱛᱮᱫᱚ ᱵᱟᱢ ᱦᱮᱡ ᱟᱠᱟᱱᱟ? ᱫᱩᱠ ᱛᱮᱫᱚ ᱫᱩᱠ ᱪᱮᱫᱟᱜ? ᱨᱟᱹᱥᱠᱟᱹ ᱛᱮᱜᱮ᱾ ᱱᱤᱭᱟᱹ ᱟᱛᱳ ᱨᱮ ᱠᱟᱨᱟᱢ ᱦᱩᱭᱩᱜ ᱠᱟᱱᱟ᱾ ᱟᱪᱪᱷᱟ, ᱟᱹᱰᱤ ᱵᱟᱹᱲᱤᱡ ᱠᱟᱛᱷᱟ ᱵᱚᱞᱮ ᱨᱟᱹᱥᱠᱟᱹ ᱛᱮᱜᱮ᱾ ᱡᱤᱛᱱᱟ ᱵᱤ ᱦᱮᱡ ᱟᱠᱟᱱ ᱜᱚᱜᱚ ᱵᱟᱵᱟ ᱵᱚᱭᱦᱟ ᱢᱤᱥᱨᱟ ᱡᱚᱛᱚ ᱨᱟᱹᱥᱠᱟᱹ ᱠᱟᱛᱮ ᱠᱚ ᱦᱮᱡ ᱟᱠᱟᱱᱟ᱾ ᱢᱟ ᱛᱚᱵᱮ ᱟᱨ ᱯᱮ ᱧᱮᱞᱮᱫ ᱠᱟᱱ ᱱᱚᱰᱮᱱᱟᱜ ᱢᱟᱹᱡᱷᱤ ᱛᱷᱟᱱ ᱟᱨ ᱱᱚᱰᱮ ᱜᱮ ᱯᱩᱡᱟᱹᱜ ᱠᱟᱱᱟ, ᱱᱚᱰᱮ ᱜᱮ ᱠᱟᱨᱟᱢ ᱵᱤᱱᱛᱤ ᱠᱚ ᱵᱤᱱᱛᱤ ᱠᱮᱫᱟ ᱧᱤᱫᱟᱹ᱾ ᱟᱨ ᱞᱮᱠᱤᱱ ᱚᱠᱚᱭ ᱜᱩᱨᱩᱭ ᱛᱟᱦᱮᱸ ᱠᱟᱱ ᱵᱟᱝ ᱧᱟᱢ ᱞᱮᱫᱮᱭᱟ᱾ ᱵᱚᱭᱦᱟ ᱧᱮᱞ ᱢᱮ, ᱟᱪᱪᱷᱟ ᱧᱮᱞ ᱢᱮ ᱪᱮᱫ ᱞᱮ ᱪᱤᱠᱟᱹᱭᱮᱫᱟ᱾ ᱟᱪᱪᱷᱟ ᱧᱮᱞ ᱠᱟᱛᱮ ᱛᱟᱞᱟᱝ ᱢᱮ᱾ ᱟᱨ ᱱᱚᱰᱮ ᱟᱯᱮ ᱧᱮᱞ ᱫᱟᱲᱮᱭᱟᱜ ᱠᱟᱱᱟ ᱵᱚᱞᱮ ᱛᱤᱱᱟᱹᱜ ᱵᱟᱛᱨᱟ ᱠᱚ ᱥᱟᱡᱟᱣ ᱠᱟᱫᱟ᱾ ᱱᱚᱛᱮ ᱦᱚᱸᱯᱮ ᱧᱮᱞ, ᱜᱚᱴᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱟᱹᱰᱤ ᱵᱟᱹᱲᱦᱤᱭᱟᱹ ᱥᱟᱡᱟᱣ ᱠᱟᱫᱟ ᱠᱚ᱾ ᱱᱤᱛᱚᱜ ᱧᱤᱫᱟᱹ ᱧᱚᱜ ᱠᱟᱱᱟ᱾ ᱟᱨ ᱟᱯᱮ ᱦᱤᱡᱩᱜ, ᱦᱳᱭ, ᱚᱱᱛᱮ ᱦᱮᱡ ᱫᱟᱲᱮ ᱦᱤᱡᱩᱜ ᱢᱮ᱾ ᱟᱨ ᱵᱚᱞᱮ ᱱᱤᱝᱠᱟ ᱜᱮ ᱟᱵᱚ ᱥᱚᱢᱟᱡᱽ ᱨᱮ ᱟᱜᱟᱨ ᱠᱟᱨᱟᱢ ᱯᱩᱡᱟᱹ ᱟᱵᱚ ᱯᱨᱚᱛᱮᱠ ᱥᱟᱞ ᱜᱮ ᱚᱠᱟ ᱚᱠᱟ ᱴᱷᱮᱱ ᱠᱚ ᱜᱟᱱᱚᱜ ᱠᱟᱱ ᱚᱸᱰᱮ ᱚᱸᱰᱮ ᱱᱤᱭᱟᱹ ᱠᱟᱨᱟᱢ ᱯᱩᱡᱟᱹ ᱫᱟᱲᱮᱭᱟᱜᱼᱟ ᱵᱚᱱ ᱟᱨ ᱵᱚᱱ ᱟᱜᱮ ᱵᱚᱱ ᱵᱟᱲᱦᱟᱣ ᱦᱚᱪᱚ ᱥᱩᱨᱩ ᱠᱷᱚᱡ ᱱᱤᱭᱟᱹ ᱦᱤᱡᱩᱜ ᱠᱟᱱ ᱛᱟᱵᱚᱱᱟ ᱮᱱᱛᱮ ᱱᱤᱭᱚᱢ, ᱟᱨ ᱱᱤᱭᱚᱢ ᱫᱚ ᱵᱟᱵᱚᱱ ᱵᱟᱹᱜᱤᱭᱟᱜᱼᱟ᱾ ᱟᱨ ᱚᱱᱠᱟ ᱜᱮ ᱟᱵᱚᱣᱟᱜ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱥᱟᱱᱛᱟᱞ ᱟᱜᱮ ᱵᱟᱲᱦᱟᱣ ᱨᱮᱱᱟᱜ ᱵᱚᱱ ᱠᱳᱥᱤᱥᱟ᱾ ᱟᱨ ᱱᱤᱝᱠᱟᱱ ᱠᱚ ᱦᱚᱲᱤᱧ ᱥᱟᱨᱦᱟᱣᱮᱫ ᱠᱚᱣᱟ, ᱱᱚᱰᱮ ᱵᱟᱨᱱᱤ ᱟᱛᱳ ᱨᱮᱱ ᱦᱚᱲᱤᱧ ᱥᱟᱨᱦᱟᱣᱮᱫ ᱠᱚᱣᱟ ᱵᱚᱞᱮ ᱵᱟᱹᱲᱦᱤᱭᱟᱹ ᱠᱟᱨᱟᱢ ᱞᱟᱹᱜᱤᱫ ᱠᱚ ᱱᱤᱭᱟᱹ ᱯᱩᱡᱟᱹ ᱠᱮᱫᱟ, ᱟᱨ ᱠᱟᱨᱟᱢ ᱵᱤᱱᱛᱤ ᱠᱚ ᱵᱤᱱᱛᱤ ᱠᱮᱫᱟ, ᱟᱹᱰᱤ ᱱᱟᱯᱟᱭ ᱠᱟᱛᱷᱟ᱾ ᱟᱫᱚ ᱚᱠᱚᱭ ᱠᱟᱨᱟᱢ ᱵᱤᱱᱛᱤ ᱵᱟᱵᱟ ᱜᱮ ᱵᱟᱹᱧ ᱧᱟᱢ ᱞᱮᱫᱮᱭᱟ ᱠᱷᱟᱡ, ᱩᱱᱤ ᱦᱚᱸ ᱟᱹᱰᱤ ᱢᱚᱡᱽ ᱠᱟᱛᱷᱟᱧ ᱠᱩᱞᱤ ᱠᱮᱭᱟ ᱥᱚᱢᱟᱡᱽ ᱵᱟᱨᱮ ᱛᱮᱜᱮ᱾ ᱢᱟ ᱛᱚᱵᱮ ᱟᱨᱦᱚᱸ ᱧᱟᱯᱟᱢᱚᱜᱼᱟ ᱮᱴᱟᱜ ᱵᱷᱤᱰᱤᱭᱳ ᱨᱮ, ᱡᱚᱛᱚ ᱜᱮ ᱡᱚᱦᱟᱨ ᱜᱮ᱾